ᱦᱩᱞ ᱜᱮᱭᱟᱵᱚᱱ᱾ ᱤᱧᱟᱹᱜ ᱚᱞ ᱟᱸᱡᱚᱢ ᱞᱮᱛᱟᱵᱚᱱ ᱯᱮ᱾ ᱚᱛᱮ ᱞᱩᱛᱩᱨ ᱵᱤᱫ ᱠᱟᱛᱮ ᱟᱸᱡᱚᱢ ᱢᱮᱥᱮ, ᱜᱚᱴᱟ ᱫᱩᱞ ᱫᱩᱞ ᱥᱟᱰᱮ ᱠᱟᱱ᱾ ᱪᱟᱹᱲᱭᱟᱹ ᱠᱷᱚᱱ ᱦᱩᱞᱟᱹ ᱪᱟᱢᱠᱟᱣ ᱟᱠᱟᱱᱟ᱾ ᱵᱟᱝ, ᱵᱟᱝ, ᱴᱟᱢᱟᱠ ᱥᱟᱰᱮ ᱫᱚ ᱵᱟᱝ ᱠᱟᱱᱟ᱾ ᱨᱟᱲᱟᱝ ᱨᱟᱲᱟᱝ ᱢᱟᱭᱤᱠ ᱥᱟᱰᱮ ᱠᱟᱱ᱾ ᱦᱩᱞ ᱜᱮᱭᱟᱵᱚᱱ, ᱦᱩᱞ ᱜᱮᱭᱟᱵᱚᱱ᱾ ᱚᱛᱮ ᱟᱛᱮᱱ ᱢᱮᱥᱮ, ᱚᱠᱚᱭ ᱫᱚ ᱜᱟᱨᱡᱟᱣ ᱟᱛᱮ ᱦᱩᱞ ᱨᱮᱱᱟᱜ ᱠᱟᱛᱷᱟᱭ ᱢᱮᱱᱮ, ᱢᱟᱭᱤᱠ ᱪᱟᱜᱟᱲᱚᱜ ᱞᱮᱠᱟ᱾ ᱟᱫᱚ ᱵᱟᱵᱚᱱ ᱟᱸᱫᱟᱜ ᱠᱚᱪᱞᱚᱱ ᱦᱚᱪᱚᱜᱼᱟ, ᱵᱟᱵᱚᱱ ᱨᱮᱡ ᱦᱚᱪᱚᱜᱼᱟ ᱵᱟᱢᱲᱮ ᱴᱷᱮᱱ᱾ ᱞᱟᱹᱲᱦᱟᱹᱭᱟᱵᱚᱱ ᱵᱟᱹᱭᱨᱤ ᱵᱤᱨᱩᱫᱷ, ᱨᱟᱪᱟ ᱦᱟᱛᱟᱣᱟᱵᱚᱱ ᱟᱹᱭᱫᱟᱹᱨ, ᱵᱟᱧᱪᱟᱣᱟᱵᱚᱱ ᱛᱤᱨᱞᱟᱹ ᱠᱚᱣᱟᱜ ᱵᱷᱚᱨᱚᱢ᱾ ᱦᱩᱞ ᱜᱮᱭᱟᱵᱚᱱ, ᱦᱩᱞ ᱜᱮᱭᱟᱵᱚᱱ᱾ ᱚᱠᱚᱭ ᱦᱩᱞᱜᱟᱹᱨᱤᱭᱟᱹ ᱫᱚ ᱱᱚᱝᱠᱟᱱ ᱟᱸᱫᱳᱲ ᱠᱟᱛᱷᱟᱭ ᱨᱚᱨᱚᱲ ᱠᱟᱱᱟ? ᱛᱤᱱᱟᱹᱜ ᱪᱚ ᱡᱤᱣᱤ ᱞᱚ ᱟᱠᱟᱱ ᱛᱟᱭᱟ᱾ ᱥᱟᱱᱛᱟᱲ ᱪᱮᱛᱟᱱ ᱱᱟᱦᱟᱪᱟᱨ ᱥᱟᱶᱛᱮ ᱵᱤᱨ ᱵᱟᱱᱴᱟ ᱜᱷᱟᱨᱚᱸᱡᱽ ᱨᱮ ᱱᱤᱛ ᱦᱚᱸ ᱢᱟᱭᱟᱢ ᱡᱚᱨᱚ ᱧᱮᱞᱛᱮ ᱛᱤᱱᱟᱹᱜ ᱪᱚᱝ ᱢᱚᱱᱮᱭ ᱨᱚᱫᱚᱱ ᱟᱠᱟᱫ ᱛᱟᱭᱟ, ᱞᱚᱦᱚᱡᱩᱨᱤ ᱞᱮᱝᱲᱚᱡ ᱥᱟᱱᱛᱟᱲ ᱧᱮᱞᱛᱮ᱾ ᱚᱱᱟᱛᱮ ᱯᱟᱞᱮᱱ ᱪᱮᱸᱜᱷᱟ ᱠᱚᱨᱮᱱᱟᱜ ᱮ ᱠᱩᱨᱩᱢᱩᱴᱩ ᱟᱠᱟᱫᱟ, ᱮᱵᱷᱮᱱ ᱠᱚᱜᱮᱭᱟᱭ᱾ ᱠᱤᱨᱤᱭᱟᱹᱭ ᱟᱛᱟᱝ ᱟᱠᱟᱫᱟ, ᱦᱩᱞ ᱜᱮᱭᱟᱵᱚᱱ, ᱦᱩᱞ ᱜᱮᱭᱟᱵᱚᱱ᱾ ᱚᱠᱚᱭ ᱠᱟᱱᱟᱭ? ᱞᱚᱥᱚ ᱯᱟᱨᱜᱟᱱᱟ ᱞᱮᱠᱟ ᱟᱲᱟᱝ ᱟᱸᱡᱚᱢᱚᱜ ᱠᱟᱱ ᱛᱟᱭᱟ᱾ ᱦᱮᱸ, ᱦᱮᱸ, ᱞᱚᱥᱚ ᱯᱟᱨᱜᱟᱱᱟ ᱜᱮ ᱠᱟᱱᱟᱭ, ᱡᱟᱦᱟᱸᱭ ᱫᱚ ᱥᱟᱨᱟ ᱜᱷᱟᱹᱲᱤᱡ ᱫᱤᱠᱩ ᱥᱟᱞᱟᱜ ᱠᱮᱱᱮ ᱠᱚᱛᱮᱭ ᱮᱦᱮᱨ ᱡᱤᱠᱤ ᱵᱟᱲᱟᱭ, ᱦᱚᱯᱚᱱ ᱮᱨᱟᱛ ᱵᱟᱹᱭᱨᱤ ᱚᱲᱟᱜ ᱮ ᱥᱚᱵᱷᱟᱭ, ᱮᱨᱟᱛ ᱛᱮᱫ ᱯᱟᱹᱴᱤ ᱢᱮᱢᱵᱟᱨ ᱠᱟᱛᱮ ᱢᱚᱱᱛᱨᱤ ᱢᱚᱱᱛᱨᱤ ᱢᱚᱱᱮ, ᱟᱨ ᱦᱚᱯᱚᱱ ᱛᱮᱫ ᱫᱤᱠᱩ ᱮᱨᱟ ᱥᱟᱶ ᱮ ᱥᱚᱝᱥᱟᱨᱮᱫ, ᱩᱱᱤ ᱢᱮᱢᱮᱱ ᱠᱟᱱᱟ, ᱦᱩᱞ ᱜᱮᱭᱟᱵᱚᱱ, ᱦᱩᱞ ᱜᱮᱭᱟᱵᱚᱱ᱾ ᱦᱳᱭ, ᱦᱳᱭ, ᱩᱱᱤ ᱞᱚᱥᱚ ᱯᱟᱨᱜᱟᱱᱟ ᱟᱜ ᱠᱟᱛᱷᱟ ᱜᱤᱧ ᱞᱟᱹᱭ ᱮᱫᱟ, ᱡᱟᱦᱟᱸᱭᱟᱜ ᱚᱛ ᱨᱮ ᱡᱟᱸᱜᱟ ᱵᱟᱝ ᱟᱬᱜᱚᱱ ᱛᱟᱭ, ᱵᱟᱹᱭᱨᱤ ᱛᱩᱞᱩᱡ ᱪᱟᱪᱱᱤ ᱞᱮᱲᱮᱢ ᱥᱟᱹᱜᱟᱹᱭ, ᱦᱚᱲ ᱫᱚ ᱦᱚᱲ ᱜᱮ ᱵᱟᱭ ᱢᱚᱱᱮ ᱠᱚ᱾ ᱚᱠᱚᱭ ᱵᱤᱨᱩᱫᱷᱮ ᱢᱮᱢᱮᱱ ᱠᱟᱱᱟ, ᱦᱩᱞ ᱜᱮᱭᱟᱵᱚᱱ, ᱦᱩᱞ ᱜᱮᱭᱟᱵᱚᱱ? ᱮᱦᱚ ᱦᱩᱞᱜᱟᱹᱨᱤᱭᱟᱹ, ᱟᱢᱟᱜ ᱟᱹᱠᱤᱞ ᱛᱮ ᱵᱷᱟᱹᱵᱤᱛ ᱢᱮ, ᱚᱱᱟ ᱛᱟᱭᱚᱢ ᱥᱟᱠᱣᱟ ᱚᱨᱚᱝ ᱠᱟᱛᱮᱢ ᱛᱷᱟᱭᱚᱭᱟ᱾ ᱩᱨᱩᱢ ᱠᱚᱢ ᱥᱟᱶᱛᱟ ᱜᱟᱸᱰᱟᱨ, ᱴᱷᱤᱠᱟᱹ ᱠᱚᱢ ᱵᱚᱠᱚ ᱵᱚᱭᱦᱟ ᱜᱟᱛᱮ, ᱜᱚᱴᱟ ᱵᱩᱴᱟᱹᱭᱮᱢ ᱟᱢᱨᱮᱱ ᱥᱚᱨᱮᱥ ᱦᱩᱞᱜᱟᱹᱨᱤᱭᱟᱹ ᱟᱹᱭᱩᱨᱤᱭᱟᱹ᱾ ᱛᱚᱵᱮ ᱨᱮᱥᱮ ᱩᱱ ᱫᱚ ᱥᱟᱹᱨᱤ ᱥᱟᱹᱨᱤ ᱦᱩᱞ ᱜᱮᱭᱟᱵᱚᱱ, ᱦᱩᱞ ᱜᱮᱭᱟᱵᱚᱱ᱾